ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱱᱚᱣᱟ ᱵᱷᱤᱰᱤᱭᱳ ᱨᱮ ᱟᱯᱮ ᱠᱚᱧ ᱵᱟᱲᱟᱭ ᱦᱚᱪᱚ ᱯᱮ ᱛᱟᱵᱚᱱᱟ ᱢᱤᱫ ᱨᱟᱹᱥᱠᱟᱹ ᱠᱷᱚᱵᱚᱨ, ᱟᱨ ᱚᱱᱟ ᱨᱟᱹᱥᱠᱟᱹ ᱠᱷᱚᱵᱚᱨ ᱫᱚ ᱦᱩᱭᱩᱜ ᱠᱟᱱᱟ ᱢᱤᱫ ᱫᱷᱩᱞᱟᱹᱴ ᱤᱫᱤ ᱠᱟᱛᱮᱫ᱾ ᱟᱨ ᱚᱱᱟ ᱫᱷᱩᱞᱟᱹᱴ ᱫᱚ ᱦᱩᱭᱩᱜ ᱠᱟᱱᱟ 21, 22, 23 ᱛᱟᱹᱨᱤᱠᱷ, ᱯᱮ ᱫᱤᱱ ᱦᱩᱭᱩᱜᱼᱟ᱾ ᱟᱨ ᱚᱱᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱟᱞᱩᱠᱛᱟᱲᱟ ᱯᱷᱩᱴᱵᱚᱞ ᱠᱷᱮᱞᱳᱰ ᱢᱟᱴᱷ᱾ 22 ᱛᱟᱹᱨᱤᱠᱷ ᱟᱨ 21 ᱛᱟᱹᱨᱤᱠᱷ ᱡᱟᱦᱟᱸ ᱠᱤ ᱵᱟᱨᱥᱤᱧ, ᱚᱱᱟ ᱫᱚ ᱯᱷᱩᱴᱵᱚᱞ ᱠᱷᱮᱞᱳᱰ ᱦᱮᱯᱨᱟᱣ ᱦᱩᱭᱩᱜᱼᱟ᱾ ᱟᱨ 23 ᱛᱟᱹᱨᱤᱠᱷ ᱫᱚ ᱡᱟᱛᱨᱟ ᱦᱩᱭᱩᱜᱼᱟ᱾ ᱡᱟᱛᱨᱟ ᱢᱮᱱᱫᱚ ᱢᱤᱫ ᱩᱲᱤᱥᱥᱟ ᱫᱤᱥᱚᱢ ᱨᱤᱱᱤᱡ ᱠᱷᱩᱵ ᱢᱟᱨᱟᱝ ᱡᱟᱛᱨᱟ ᱯᱟᱹᱴᱤ ᱠᱚ ᱱᱮᱣᱛᱟ ᱠᱟᱫᱮᱭᱟ, ᱜᱩᱯᱤ ᱠᱟᱹᱱᱦᱟᱹᱭ ᱚᱯᱮᱨᱟ᱾ ᱩᱱᱤ ᱦᱟᱸᱜ 23 ᱛᱟᱹᱨᱤᱠᱷ ᱧᱤᱫᱟᱹ ᱫᱚᱭ ᱟᱸᱜᱟᱭᱟᱭ᱾ ᱟᱨ ᱡᱟᱛᱨᱟ ᱧᱮᱞ ᱵᱟᱠᱷᱨᱟ ᱥᱟᱱᱟᱢ ᱠᱚᱜᱮ ᱱᱮᱣᱛᱟ ᱛᱟᱦᱮᱸᱭᱮᱱᱟ᱾ ᱚᱱᱟ ᱥᱟᱞᱟᱜ ᱛᱮ ᱴᱤᱠᱚᱴ ᱨᱮᱱᱟᱜ ᱜᱚᱱᱚᱝ ᱞᱟᱹᱭ ᱥᱚᱫᱚᱨ ᱦᱩᱭᱩᱜ ᱠᱟᱱᱟ᱾ ᱴᱤᱠᱚᱴ ᱨᱮᱱᱟᱜ ᱜᱚᱱᱚᱝ ᱫᱚ ᱡᱷᱚᱛᱚ ᱦᱚᱲ ᱵᱟᱠᱷᱨᱟ ᱜᱮ ᱥᱚᱢᱟᱱ ᱜᱮᱭᱟ, ᱥᱩᱫᱷᱩ ᱢᱟᱛᱨᱚ 30 ᱴᱟᱠᱟ᱾ 30 ᱴᱟᱠᱟ ᱮᱢ ᱠᱟᱛᱮ ᱡᱷᱚᱛᱚ ᱦᱚᱲ ᱡᱟᱛᱨᱟ ᱵᱚᱱ ᱧᱮᱞ ᱫᱟᱲᱮᱭᱟᱜᱼᱟ᱾ ᱛᱚ ᱥᱟᱱᱟᱢ ᱠᱚᱴᱷᱮᱱ ᱱᱮᱣᱛᱟ ᱛᱟᱦᱮᱸᱭᱮᱱᱟ ᱫᱟᱨᱟᱭ ᱠᱟᱱ ᱤᱝᱨᱮᱡᱤ ᱢᱟᱹᱦᱤᱛ 23 ᱛᱟᱹᱨᱤᱠᱷ ᱧᱤᱫᱟᱹ᱾ ᱟᱞᱚᱯᱮ ᱦᱤᱲᱤᱧ ᱛᱟᱵᱚᱱᱟ, ᱩᱱᱤ ᱩᱲᱤᱥᱥᱟ ᱫᱤᱥᱚᱢ ᱨᱤᱱᱤᱡ ᱡᱟᱛᱨᱟ ᱯᱟᱨᱜᱟᱱᱟ ᱡᱟᱛᱨᱟ ᱜᱩᱯᱤ ᱠᱟᱹᱱᱦᱟᱹᱭ ᱠᱟᱢᱥᱟᱣ ᱥᱮᱴᱮᱨᱚᱜ ᱠᱟᱱᱟᱭ ᱵᱷᱟᱞᱩᱠᱛᱟᱲᱟ ᱯᱷᱩᱴᱵᱚᱞ ᱠᱷᱮᱞᱳᱰ ᱯᱩᱲᱤᱭᱟᱹ ᱛᱮ᱾ ᱚᱱᱟᱛᱮ ᱥᱟᱱᱟᱢ ᱠᱚᱜᱮ ᱫᱩᱲᱩᱵ ᱠᱟᱛᱮᱫ ᱵᱚᱱ ᱧᱮᱞᱮᱭᱟ, ᱢᱤᱫ ᱧᱤᱫᱟᱹ ᱵᱚᱱ ᱧᱮᱞ ᱛᱟᱭᱟ ᱟᱡᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱰ ᱯᱩᱛᱷᱤ ᱟᱨ ᱵᱟᱝ ᱥᱩᱯᱟᱨ ᱰᱩᱯᱟᱨ ᱦᱤᱴ ᱠᱷᱮᱞᱳᱰ ᱯᱩᱛᱷᱤ ᱩᱠᱩ ᱥᱟᱹᱜᱟᱹᱭ ᱛᱮᱢ ᱫᱩᱞᱟᱹᱲ ᱠᱤᱫᱤᱧ ᱛᱟᱞᱟ ᱦᱚᱨᱟᱥᱤ ᱨᱮᱢ ᱥᱤᱸᱫᱩᱨ ᱟᱹᱫᱤᱧ᱾ ᱫᱮᱞᱟ ᱵᱚᱱ ᱡᱟᱛᱨᱟ ᱧᱮᱧᱮᱞᱤᱭᱟᱹ ᱵᱚᱭᱦᱟ ᱢᱤᱥᱤ ᱠᱚ, ᱟᱞᱚ ᱵᱚᱱ ᱦᱤᱲᱤᱧ ᱢᱟ, ᱫᱟᱨᱟᱭ ᱠᱟᱱ ᱵᱩᱫᱷᱵᱟᱨ ᱦᱤᱞᱳᱜ ᱜᱮ ᱠᱟᱢᱥᱟᱣ ᱥᱮᱴᱮᱨᱚᱜ ᱠᱟᱱᱟᱭ ᱵᱷᱟᱞᱩᱠᱛᱟᱲᱟ ᱠᱷᱮᱞᱳᱰ ᱯᱩᱲᱤᱭᱟᱹ ᱨᱮ, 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 ᱠᱷᱮᱞᱳᱰ ᱯᱩᱲᱤᱭᱟᱹ ᱨᱮ᱾ ᱦᱩᱭᱱᱟ ᱜᱩᱯᱤ ᱠᱟᱹᱱᱦᱟᱹᱭ ᱚᱯᱮᱨᱟ, ᱜᱩᱯᱤ ᱠᱟᱹᱱᱦᱟᱹᱭ ᱚᱯᱮᱨᱟ, ᱜᱩᱯᱤ ᱠᱟᱹᱱᱦᱟᱹᱭ ᱚᱯᱮᱨᱟ, ᱜᱩᱯᱤ ᱠᱟᱹᱱᱦᱟᱹᱭ ᱚᱯᱮᱨᱟ᱾ ᱪᱟᱜ ᱮᱢ ᱡᱚᱢ ᱠᱟᱵ ᱠᱟᱱ, ᱪᱟᱜ ᱮᱢ ᱡᱚᱢ ᱠᱟᱵ ᱠᱟᱱ, ᱱᱚᱝᱠᱟ ᱯᱮᱲᱟ ᱯᱩᱲᱤ ᱨᱮ, ᱤᱧ ᱜᱮ ᱟᱢᱤᱡ ᱢᱟᱨᱮ ᱥᱮᱫᱟᱭ ᱞᱚᱵᱚᱨ᱾ ᱪᱟᱜ ᱮᱢ ᱡᱚᱢ ᱠᱟᱵ ᱠᱟᱱ, ᱪᱟᱜ ᱮᱢ ᱡᱚᱢ ᱠᱟᱵ ᱠᱟᱱ, ᱪᱟᱜ ᱮᱢ ᱡᱚᱢ ᱠᱟᱵ ᱠᱟᱱ, ᱱᱚᱝᱠᱟ ᱯᱮᱲᱟ ᱯᱩᱲᱤ ᱨᱮ, ᱤᱧ ᱜᱮ ᱟᱢᱤᱡ ᱢᱟᱨᱮ ᱥᱮᱫᱟᱭ ᱞᱚᱵᱚᱨ᱾ ᱵᱷᱟᱞᱩᱠᱛᱟᱲᱟ ᱯᱷᱩᱴᱵᱚᱞ ᱠᱷᱮᱞᱳᱰ ᱯᱩᱲᱤᱭᱟᱹ ᱨᱮ ᱦᱳᱭ, ᱦᱤᱞᱤ ᱦᱤᱞᱤ ᱵᱟᱹᱭ ᱠᱚ ᱫᱮᱞᱟ, ᱦᱤᱨᱤᱞ ᱠᱩᱲᱤ ᱠᱚ ᱟᱹᱜᱩ ᱠᱟᱛᱮ ᱜᱮ ᱴᱳᱴᱳ ᱜᱟᱹᱰᱤ ᱞᱮᱠᱟ ᱞᱮᱜᱮᱢ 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 ᱞᱮᱜᱮᱢ᱾ ᱦᱳᱭᱱᱟ ᱵᱷᱟᱞᱩᱠ ᱵᱷᱟᱞᱩᱠ, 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 ᱦᱳᱭᱱᱟ ᱵᱷᱟᱞᱩᱠ ᱵᱷᱟᱞᱩᱠ᱾ ᱵᱷᱟᱞᱩᱠᱛᱟᱲᱟ ᱯᱷᱩᱴᱵᱚᱞ ᱠᱷᱮᱞᱳᱰ ᱯᱩᱲᱤᱭᱟᱹ ᱨᱮ ᱠᱟᱢᱥᱟᱣ ᱥᱮᱴᱮᱨ ᱠᱟᱱᱟᱭ᱾ ᱦᱩᱰᱤᱧ ᱦᱩᱛᱩᱢᱟᱱ ᱜᱩᱯᱤ ᱠᱟᱹᱞᱦᱟᱹᱭ ᱦᱚᱯᱮᱨᱟ᱾ ᱢᱩᱢᱵᱟᱭ ᱠᱟᱹᱢᱤ ᱠᱚᱲᱟ ᱤᱧ ᱢᱟ ᱵᱟᱝ ᱦᱤᱲᱤᱧ ᱢᱮ, ᱫᱩᱞᱟᱹᱲ ᱢᱤᱭᱟᱹᱧ ᱪᱮᱨᱮᱡ ᱢᱮ ᱱᱟᱥᱮ ᱥᱩᱨᱩᱜ ᱢᱮ᱾ ᱫᱩᱞᱟᱹᱲ ᱛᱮᱢᱟᱧ ᱨᱮᱸᱜᱮᱡ ᱟᱠᱟᱱ ᱱᱟᱥᱮ ᱵᱩᱡᱷᱟᱹᱣ ᱢᱮ, ᱡᱷᱚᱢᱚᱨ ᱫᱟᱜ ᱮ ᱡᱟᱹᱲᱤ ᱞᱮᱠᱟ ᱫᱩᱞᱟᱹᱲ ᱡᱟᱹᱲᱤ ᱢᱮ᱾ ᱱᱟᱥᱮ ᱞᱟᱡᱟᱣ ᱵᱩᱡᱷᱟᱹᱣ ᱢᱮ, ᱱᱟᱥᱮ ᱵᱚᱛᱚᱨ ᱵᱩᱡᱷᱟᱹᱣ ᱢᱮ᱾ ᱚᱱᱚᱞᱤᱭᱟᱹ ᱢᱟᱹᱱ ᱟᱥᱤᱥ ᱦᱟᱸᱥᱫᱟ ᱜᱚᱢᱠᱮ ᱛᱟᱹᱠᱤᱱᱟᱜ ᱡᱷᱟᱨᱱᱟ ᱠᱚᱞᱚᱢ ᱛᱮ ᱜᱟᱜ ᱜᱟᱵᱟᱱ ᱟᱠᱟᱱ ᱥᱟᱶᱛᱟ ᱦᱟᱹᱨᱤ ᱜᱟᱭᱟᱱ ᱯᱩᱛᱷᱤ ᱩᱠᱩ ᱥᱟᱹᱜᱟᱹᱭ ᱛᱮᱢ ᱫᱩᱞᱟᱹᱲ ᱠᱤᱫᱤᱧ ᱛᱟᱞᱟ ᱦᱚᱨ ᱨᱮᱢ ᱥᱤᱸᱫᱩᱨ ᱟᱹᱫᱤᱧ, ᱩᱠᱩ ᱥᱟᱹᱜᱟᱹᱭ ᱛᱮᱢ ᱫᱩᱞᱟᱹᱲ ᱠᱤᱫᱤᱧ ᱛᱟᱞᱟ ᱦᱚᱨ ᱨᱮᱢ ᱥᱤᱸᱫᱩᱨ ᱟᱹᱫᱤᱧ, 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 ᱦᱚᱨ ᱨᱮᱢ ᱥᱤᱸᱫᱩᱨ ᱟᱹᱫᱤᱧ, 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 ᱨᱮᱢ᱾ ᱦᱩᱭ ᱱᱟ ᱜᱩᱯᱤ ᱠᱟᱞᱟᱭ, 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 ᱦᱩᱭ ᱱᱟ ᱜᱩᱯᱤ ᱠᱟᱞᱟᱭ᱾